ᱢᱟᱹᱡᱷᱤ ᱢᱮᱱᱫᱚ ᱦᱟᱸᱥᱫᱟ, ᱱᱩᱭᱟᱜ ᱡᱤᱭᱚᱱ ᱫᱚ ᱚᱠᱟ ᱞᱮᱠᱟ ᱛᱟᱦᱮᱸ ᱠᱟᱱ ᱛᱟᱭᱟ? ᱜᱤᱫᱽᱨᱟᱹ ᱩᱢᱮᱨ ᱠᱷᱚᱱ ᱚᱠᱟ ᱞᱮᱠᱟ ᱩᱱᱤᱭᱟᱜ ᱦᱟᱨᱟ ᱵᱩᱨᱩ, ᱚᱠᱟ ᱞᱮᱠᱟᱱ ᱜᱷᱟᱨᱚᱸᱡᱽ ᱨᱮ? ᱜᱩᱢᱟᱱ ᱢᱟᱹᱡᱷᱤ ᱫᱚ ᱦᱩᱭᱩᱜ ᱠᱟᱱᱟ ᱱᱚᱝᱠᱟ ᱜᱮ, ᱱᱚᱣᱟ ᱫᱚ ᱟᱸᱡᱚᱢ ᱠᱟᱛᱷᱟ ᱨᱮᱫᱚ, ᱟᱡ ᱱᱩᱠᱤᱱ ᱚᱱᱟ ᱵᱨᱤᱴᱤᱥ ᱯᱤᱨᱤᱭᱚᱰ ᱨᱮ ᱡᱟᱦᱟᱸ ᱤᱥᱴ ᱤᱱᱰᱤᱭᱟ ᱠᱳᱢᱯᱟᱱᱤ ᱡᱚᱠᱷᱚᱱ ᱠᱚ ᱛᱟᱦᱮᱸ ᱠᱟᱱᱟ, ᱩᱱ ᱚᱠᱛᱚ ᱨᱮ ᱡᱮ ᱥᱚᱫᱮᱥᱤ ᱟᱱᱫᱳᱞᱚᱱ, ᱢᱚᱴᱟᱢᱩᱴᱤ 1920 ᱥᱮᱫ ᱠᱷᱚᱡ ᱠᱚ ᱮᱦᱚᱵ ᱞᱮᱫᱟ ᱠᱚ, ᱱᱚᱝᱠᱟ ᱜᱮ ᱢᱤᱫᱴᱮᱡ ᱢᱟᱱᱮ ᱟᱸᱡᱚᱢ ᱨᱮ ᱧᱟᱢ ᱟᱠᱟᱱᱟ᱾ ᱵᱟ ᱟᱭᱟᱜ ᱤᱭᱟᱹ ᱦᱚᱸ ᱠᱟᱹᱴᱤᱡ, ᱟᱡ ᱡᱚᱠᱷᱚᱱ ᱠᱟᱹᱴᱤᱡ ᱵᱮᱞᱟᱭ ᱛᱟᱦᱮᱸ ᱠᱟᱱᱟ, ᱠᱟᱹᱴᱤᱡ ᱵᱮᱞᱟ ᱨᱮᱱᱟᱜ ᱞᱟᱦᱟᱛᱤᱧ ᱞᱟᱹᱭ ᱞᱮᱜᱮ, ᱠᱟᱹᱴᱤᱡ ᱵᱮᱞᱟ ᱡᱚᱠᱷᱚᱱᱮ ᱛᱟᱦᱮᱸ ᱠᱟᱱᱟ, ᱩᱱᱤ ᱫᱚ ᱠᱳᱱᱳ ᱥᱠᱩᱞ ᱨᱮ ᱠᱳᱱᱳ ᱪᱟᱱᱥ ᱦᱚᱸ ᱵᱟᱭ ᱛᱟᱦᱮᱸ ᱠᱟᱱᱟ, ᱵᱟ ᱥᱠᱩᱞ ᱨᱮᱫᱚ ᱵᱟᱭ ᱯᱟᱲᱦᱟᱜ ᱠᱟᱱ ᱛᱟᱦᱮᱸᱫ᱾ ᱡᱟᱦᱟᱸ ᱠᱚᱨᱮ ᱥᱠᱩᱞ ᱦᱩᱭᱩᱜ ᱠᱟᱱ ᱛᱟᱦᱮᱸᱫ, ᱱᱩᱠᱤᱱ ᱱᱚᱣᱟ ᱠᱚᱨᱮ, ᱚᱱᱟ ᱥᱠᱩᱞ ᱫᱷᱟᱨᱮ ᱫᱷᱟᱨᱮ ᱛᱮ ᱟᱹᱪᱩᱨ ᱵᱟᱲᱟᱭ ᱠᱟᱱ ᱛᱟᱦᱮᱸᱫ, ᱮᱵᱚᱝ ᱚᱱᱟ ᱠᱚ ᱯᱟᱲᱦᱟᱣᱮᱫ ᱠᱚ ᱛᱟᱦᱮᱸᱫ ᱩᱱ ᱚᱠᱛᱚ ᱨᱮ᱾ ᱩᱱ ᱥᱚᱢᱚᱭ ᱩᱱᱤ ᱟᱸᱡᱚᱢ ᱠᱟᱛᱮᱫ ᱜᱮ ᱵᱤᱥᱟᱞ ᱢᱤᱫᱴᱤᱡ ᱱᱚᱞᱮᱡᱽ ᱛᱟᱦᱮᱸ ᱠᱟᱱ ᱛᱟᱭᱟ, ᱵᱟ ᱵᱚᱦᱚᱜ ᱨᱮ ᱚᱱᱠᱟ ᱤᱭᱟᱹ ᱛᱟᱦᱮᱸ ᱠᱟᱱ ᱛᱟᱭᱟ, ᱚᱱᱟ ᱠᱚ ᱥᱟᱵ ᱨᱮᱱᱟᱜ ᱤᱭᱟᱹ ᱛᱟᱦᱮᱸ ᱠᱟᱱ ᱛᱟᱭᱟ᱾ ᱟᱸᱡᱚᱢ ᱟᱸᱡᱚᱢ ᱛᱮᱜᱮ ᱚᱱᱮᱠᱴᱟ ᱩᱱᱤ ᱥᱤᱠᱠᱷᱟᱭ ᱚᱨᱡᱚᱱ ᱞᱮᱫᱟᱭ, ᱵᱟ ᱱᱚᱜᱼᱚ ᱱᱤᱭᱟᱹ ᱚᱝᱠᱚ ᱠᱚᱠᱚ ᱤᱭᱟᱹᱭᱮᱫ ᱠᱚ ᱛᱟᱦᱮᱸᱫ, ᱱᱚᱣᱟ ᱠᱚᱦᱚᱸ ᱟᱸᱡᱚᱢ ᱛᱮᱜᱮ ᱡᱚᱛᱚ ᱠᱚ, ᱢᱟᱱᱮ, ᱚᱱᱟ ᱨᱮᱱᱟᱜ ᱤᱭᱟᱹ ᱠᱚᱭ ᱵᱩᱡᱽ ᱫᱟᱲᱮᱭᱟᱜ ᱠᱟᱱ ᱛᱟᱦᱮᱸᱫ᱾ ᱱᱚᱝᱠᱟ ᱠᱟᱛᱮᱫ ᱜᱮ ᱩᱱᱤᱭᱟᱜ ᱠᱟᱹᱴᱤᱡ ᱵᱮᱲᱟ ᱨᱮᱱᱟᱜ ᱚᱞᱚᱜ ᱯᱟᱲᱦᱟᱜ ᱨᱮᱱᱟᱜ ᱤᱭᱟᱹ ᱫᱚ ᱥᱮᱬᱟᱣ ᱟᱠᱟᱫᱟᱭ᱾ ᱛᱟᱭᱚᱢ ᱛᱮ ᱱᱚᱣᱟ ᱵᱷᱟᱨᱚᱛ ᱪᱷᱟᱲᱚ ᱟᱱᱫᱳᱞᱚᱱ ᱨᱮ ᱚᱠᱟ ᱞᱮᱠᱟᱛᱮ ᱩᱱᱤ ᱫᱚᱭ ᱡᱚᱯᱲᱟᱣ ᱮᱱᱟ? ᱡᱚᱠᱷᱚᱱ ᱟᱵᱚ ᱱᱚᱣᱟ ᱫᱤᱥᱚᱢ ᱨᱮ ᱡᱚᱠᱷᱚᱱ ᱱᱟᱦᱟᱪᱟᱨ ᱯᱨᱚᱪᱩᱨ ᱥᱩᱨᱩᱭᱮᱱᱟ ᱦᱟᱱᱛᱮ ᱱᱟᱛᱮ ᱡᱚᱛᱚ ᱥᱮᱫ ᱠᱷᱚᱡ ᱜᱮ, ᱩᱱ ᱚᱠᱛᱚ ᱨᱮ, ᱢᱟᱱᱮ, ᱱᱚᱰᱮ ᱨᱟᱢᱪᱚᱸᱫᱽᱯᱩᱨ ᱨᱮᱱ ᱡᱟᱦᱟᱸᱭ ᱚᱥᱤᱢᱟᱱᱚᱱᱫᱚ ᱥᱚᱨᱚᱥᱚᱛᱤ, ᱱᱩᱭ ᱥᱟᱞᱟᱜ ᱠᱚ ᱥᱚᱱᱫᱷᱟᱱ ᱤᱭᱟᱹ ᱠᱟᱛᱮ ᱠᱚ ᱪᱟᱞᱟᱣ ᱱᱟ ᱠᱚ ᱪᱮᱫ᱾ ᱟᱫᱚ ᱱᱩᱭ ᱥᱟᱞᱟᱜ ᱡᱚᱯᱲᱟᱣ ᱠᱟᱛᱮ ᱩᱱᱠᱩ ᱱᱮᱛᱟᱡᱤ ᱥᱩᱵᱷᱟᱥ ᱦᱚᱸ ᱚᱱᱟ ᱥᱟᱶᱛᱮ ᱛᱟᱦᱮᱸ ᱠᱟᱱᱟ ᱱᱚᱰᱮ ᱱᱩᱠᱩ ᱤᱭᱟᱹ ᱨᱮ᱾ ᱛᱚ ᱱᱚᱝᱠᱟ ᱠᱟᱛᱮ ᱜᱮ ᱱᱩᱠᱩ ᱚᱱᱟ ᱤᱭᱟᱹ ᱠᱟᱛᱮ ᱛᱟᱨᱯᱚᱨᱮ ᱟᱵᱚ ᱥᱟᱱᱛᱟᱲ ᱠᱚ ᱥᱚᱝᱜᱚᱴᱷᱚᱱ ᱵᱮᱱᱟᱣ ᱞᱟᱹᱜᱤᱫ ᱚᱥᱤᱢᱟᱱᱚᱱᱫᱚ ᱥᱚᱨᱚᱥᱚᱛᱤ ᱱᱩᱭ ᱜᱮ ᱱᱩᱠᱩ ᱢᱮᱱ ᱞᱤᱰᱟᱨ ᱦᱤᱥᱟᱹᱵ ᱛᱮ ᱵᱟ ᱤᱭᱟᱹ ᱦᱤᱥᱟᱹᱵ ᱛᱮ ᱫᱚᱦᱚ ᱞᱮᱫ ᱠᱚᱣᱟ ᱡᱮ ᱟᱵᱚ ᱱᱩᱭ ᱡᱮᱢᱚᱱ ᱤᱫᱮᱱᱯᱩᱨ ᱨᱮᱱ ᱫᱚ ᱜᱩᱢᱟᱱ ᱦᱟᱲᱟᱢ ᱟᱨᱠᱤ ᱜᱩᱢᱟᱱ ᱦᱟᱸᱥᱫᱟ, ᱟᱨ ᱤᱭᱟᱹ ᱨᱮᱱ, ᱱᱤᱢ ᱴᱷᱤᱠᱨᱤ ᱨᱮᱱ ᱫᱚ ᱥᱩᱨᱟᱹᱭ ᱦᱟᱸᱥᱫᱟ᱾ ᱦᱮᱸ, ᱱᱚᱜᱼᱚ ᱱᱚᱝᱠᱟ ᱠᱟᱛᱮ ᱱᱩᱜᱼᱩ ᱱᱩᱠᱩ ᱫᱟᱭᱤᱛᱛᱚ ᱠᱚ ᱮᱢᱟᱫ ᱠᱚᱣᱟ ᱡᱮ ᱟᱯᱮ ᱢᱤᱫᱴᱮᱱ ᱱᱚᱣᱟ ᱥᱚᱝᱜᱚᱴᱷᱚᱱ ᱵᱮᱱᱟᱣ ᱯᱮ ᱮᱵᱚᱝ ᱟᱜ ᱥᱟᱨ, ᱱᱚᱣᱟ ᱠᱚ ᱵᱮᱱᱟᱣ ᱵᱟ ᱥᱟᱯᱞᱟᱭ ᱮᱢ ᱞᱟᱹᱜᱤᱫ, ᱵᱨᱤᱴᱤᱥ ᱵᱤᱨᱳᱫᱷ ᱨᱮ ᱞᱟᱹᱲᱦᱟᱹᱭ ᱞᱟᱹᱜᱤᱫ ᱵᱟ ᱥᱚᱫᱮᱥᱤ ᱟᱱᱫᱳᱞᱚᱱ ᱨᱮ ᱱᱩᱠᱩ ᱠᱚ ᱛᱟᱦᱮᱸ ᱠᱟᱱᱟ ᱠᱚ ᱡᱚᱯᱲᱟᱣ ᱟᱨ ᱪᱮᱫ᱾ ᱚᱱᱟ ᱛᱟᱭᱱᱚᱢ ᱨᱮᱭᱟᱜ ᱡᱟᱦᱟᱸ ᱱᱟᱜᱟᱢ, ᱡᱟᱦᱟᱸ ᱠᱚᱫᱚ ᱚᱞ ᱵᱤᱞ ᱛᱟᱞᱟᱛᱮ, ᱚᱱᱠᱟᱱ ᱡᱟᱦᱟᱸ ᱯᱩᱛᱷᱤ ᱯᱚᱛᱚᱵ ᱠᱚ ᱢᱮᱱᱟᱜᱼᱟ ᱡᱮ ᱡᱟᱦᱟᱸ ᱱᱚᱣᱟ ᱠᱚᱨᱮ ᱚᱞ ᱧᱟᱢᱚᱜ ᱠᱟᱱᱟ? ᱛᱟᱨᱯᱚᱨᱮ ᱫᱚ ᱵᱤᱥᱚᱭ ᱫᱚ ᱦᱩᱭᱩᱜ ᱠᱟᱱᱟ, ᱱᱩᱭ ᱡᱟᱦᱟᱸᱭ ᱚᱥᱤᱢᱟᱱᱚᱱᱫᱚ ᱥᱚᱨᱚᱥᱚᱛᱤ ᱛᱟᱦᱮᱸ ᱠᱟᱱᱟ, ᱱᱩᱭᱟᱜ ᱫᱚ ᱚᱱᱮ ᱥᱟᱵ ᱞᱮᱫᱮᱭᱟᱠᱚ ᱡᱚᱠᱷᱚᱱ ᱩᱱᱤ ᱠᱚ ᱮᱨᱮᱥᱴ ᱠᱮᱫᱮᱭᱟ, ᱮᱨᱮᱥᱴ ᱠᱟᱛᱮᱫ ᱚᱱᱟ ᱛᱟᱭᱚᱢ ᱛᱮᱜᱮ ᱱᱩᱠᱩ ᱦᱚᱸᱠᱚ ᱮᱨᱮᱥᱴ ᱞᱮᱱᱟ ᱠᱚ᱾ ᱮᱨᱮᱥᱴ ᱠᱟᱛᱮᱫ ᱛᱟᱦᱚᱞᱮ ᱱᱩᱠᱩᱣᱟᱜ ᱱᱚᱛᱷᱤ ᱯᱚᱛᱨᱚ ᱠᱚ ᱧᱟᱢ ᱠᱮᱫᱟ, ᱱᱩᱠᱩ ᱫᱚ ᱥᱚᱫᱮᱥᱤ ᱟᱱᱫᱳᱞᱚᱱ ᱨᱮ ᱡᱚᱯᱲᱟᱣ ᱦᱮᱱᱟᱜ ᱠᱚᱣᱟ᱾ ᱱᱚᱣᱟ ᱠᱷᱟᱹᱛᱤᱨ ᱛᱮ ᱟᱨ ᱱᱩᱠᱩ ᱫᱚᱠᱚ ᱢᱟᱱᱮ ᱚᱱᱮᱠ ᱚᱛᱛᱟᱪᱟᱨ ᱩᱯᱚᱨ ᱱᱩᱠᱩᱣᱟᱜ ᱦᱚᱸ ᱦᱩᱭ ᱠᱟᱱᱟ᱾ ᱡᱮᱢᱚᱱ ᱵᱷᱩᱵᱚᱱ ᱦᱟᱲᱟᱢ, ᱢᱮᱱ ᱫᱚᱠᱚ ᱵᱷᱩᱵᱚᱱ ᱡᱮ ᱱᱚᱰᱮ ᱤᱱᱫᱟᱹᱱᱯᱩᱨ ᱠᱷᱚᱡ, ᱱᱚᱰᱮ ᱠᱷᱚᱡ ᱢᱟᱱᱮ ᱛᱚᱞ ᱠᱟᱛᱮ ᱱᱩᱠᱩ ᱥᱟᱫᱚᱢᱟᱜ ᱤᱭᱟᱹ ᱛᱮᱠᱚ ᱚᱨ ᱤᱫᱤ ᱞᱮᱫᱮᱭᱟ ᱱᱤᱛᱩᱨᱤᱭᱟᱹ ᱯᱚᱨᱡᱚᱱᱛᱚ᱾ ᱠᱤᱱᱛᱩ ᱚᱱᱮ ᱡᱮ ᱢᱮᱱᱫᱟ ᱡᱮ ᱩᱱᱤ ᱟᱭᱟᱜ ᱵᱚᱞᱤ ᱵᱟᱭ ᱵᱟᱹᱜᱤ ᱠᱟᱫᱟ, ᱵᱚᱱᱫᱮ ᱢᱟᱛᱨᱚᱢ ᱡᱟᱦᱟᱸ ᱥᱚᱫᱮᱥᱤ ᱟᱱᱫᱳᱞᱚᱱ ᱨᱮᱱᱟᱜ ᱢᱤᱫᱴᱮᱡ ᱤᱭᱟᱹ ᱛᱟᱦᱮᱸ ᱠᱟᱱᱟ, ᱱᱮᱜᱼᱮ ᱱᱤᱭᱟᱹ ᱡᱤᱱᱤᱥ ᱩᱱᱤ ᱢᱟᱱᱮ ᱵᱟᱠᱷᱮᱲ ᱛᱮᱜᱮ ᱪᱟᱹᱞᱩ ᱟᱠᱟᱱᱟ ᱡᱮ ᱵᱚᱱᱫᱮ ᱢᱟᱛᱨᱚᱢ, ᱵᱚᱱᱫᱮ ᱢᱟᱛᱨᱚᱢ, ᱱᱚᱣᱟ ᱠᱟᱛᱷᱟ ᱫᱚ ᱵᱟᱝ ᱵᱚᱱᱫᱚ ᱟᱠᱟᱱ ᱛᱟᱭᱟ᱾ ᱜᱩᱢᱟᱹᱱ ᱢᱟᱹᱡᱷᱤ ᱫᱚ ᱚᱠᱚᱭ ᱛᱟᱦᱮᱸ ᱠᱟᱱᱟ? ᱟᱢ ᱵᱟᱵᱟ᱾ ᱟᱡ ᱵᱟᱵᱟ᱾ ᱦᱮᱸ, ᱵᱟᱵᱟ᱾ ᱵᱟᱵᱟ ᱜᱮ᱾ ᱵᱟᱵᱟ, ᱟᱪᱪᱷᱟ᱾ ᱟᱨ ᱤᱧ ᱫᱚ ᱠᱤᱢᱤᱱ᱾ ᱟᱫᱚ ᱵᱟᱵᱟ ᱪᱮᱫ ᱞᱮᱠᱟᱱᱟᱜ ᱞᱟᱹᱲᱦᱟᱹᱭ ᱥᱚᱸᱜᱮ ᱡᱚᱯᱲᱟᱣ ᱛᱟᱦᱮᱸ? ᱚᱱᱟ ᱫᱚ ᱵᱟᱹᱧ ᱫᱤᱥᱟᱹᱭᱟ᱾ ᱚ, ᱩᱱ ᱫᱚ ᱟᱢᱟᱜ ᱢᱚᱴᱟᱢᱩᱴᱤ ᱛᱤᱱᱟᱹᱜ ᱥᱮᱨᱢᱟ? ᱛᱟᱲᱟᱢ ᱵᱟᱲᱟᱭ ᱠᱟᱱ ᱛᱟᱦᱮᱸ ᱠᱷᱟᱡ ᱫᱚ᱾ ᱟᱪᱪᱷᱟ, ᱟᱪᱪᱷᱟ᱾ ᱮᱠᱫᱚᱢ ᱦᱩᱰᱤᱧ ᱜᱮᱢ ᱛᱟᱦᱮᱸ ᱠᱟᱱᱟ, ᱚᱱᱟᱛᱮ ᱵᱟᱢ ᱫᱤᱥᱟᱹᱭᱟ᱾ ᱟᱪᱪᱷᱟ, ᱛᱟᱭᱱᱚᱢ ᱛᱮ ᱜᱟᱞᱢᱟᱨᱟᱣ ᱞᱮᱠᱟᱨᱮ ᱛᱤᱱᱟᱹᱜ ᱜᱟᱱᱮᱢ ᱟᱸᱡᱚᱢ ᱟᱠᱟᱫᱟ? ᱚᱱᱟ ᱠᱚᱫᱚ ᱵᱟᱹᱧ ᱫᱤᱥᱟᱹᱭᱟ, ᱚᱱᱟ ᱠᱚ᱾ ᱡᱚᱛᱚ ᱦᱚᱲ ᱜᱤᱫᱽᱨᱟᱹ ᱠᱚ ᱦᱮᱱᱟᱜ ᱫᱚ, ᱮᱱᱟᱝ ᱦᱤᱞᱳᱜ ᱫᱚ ᱩᱱᱟᱹᱜ ᱫᱷᱮᱭᱟᱱ ᱫᱚ ᱱᱚᱣᱟ ᱠᱚᱫᱚ ᱵᱟᱹᱱᱩᱜ᱾ ᱚᱱᱠᱟ ᱞᱮᱠᱟ ᱫᱚ ᱥᱮ ᱪᱮᱫ ᱞᱮᱠᱟ? ᱢᱟᱱᱮ ᱜᱟᱞᱢᱟᱨᱟᱣ ᱮᱢᱟᱱ ᱠᱚᱦᱚᱸ ᱚᱱᱠᱟ ᱫᱚ ᱵᱟᱝ ᱦᱩᱭ ᱵᱟᱲᱟᱜ ᱠᱟᱱ ᱛᱟᱦᱮᱱᱟ, ᱥᱮ? ᱵᱟᱝ᱾ ᱟᱪᱪᱷᱟ, ᱟᱪᱪᱷᱟ᱾ ᱛᱟᱦᱞᱮ ᱵᱟᱵᱟ ᱨᱮᱱ ᱫᱚ ᱟᱯᱮ ᱫᱚ ᱛᱤᱱᱟᱹᱜ ᱜᱤᱫᱽᱨᱟᱹ? ᱟᱢ ᱫᱚ ᱞᱟᱹᱴᱩᱭᱤᱡ ᱥᱮ? ᱮᱠᱟᱭ ᱜᱮ᱾ ᱤᱧ ᱜᱮ ᱠᱚᱲᱟ ᱫᱚ᱾ ᱠᱚᱲᱟ ᱫᱚ ᱟᱢ ᱢᱚᱛᱚ ᱜᱮ? ᱦᱮᱸ᱾ ᱟᱨ ᱠᱩᱲᱤ ᱵᱚᱭᱦᱟ ᱫᱚ? ᱵᱟᱨᱭᱟ ᱠᱤᱱ ᱛᱟᱦᱮᱸ ᱠᱟᱱᱟ, ᱵᱟᱹᱱᱩᱜ ᱠᱤᱱᱟ ᱩᱱᱠᱤᱱ ᱦᱚᱸ᱾ ᱩᱱᱠᱤᱱ ᱠᱤᱱ ᱨᱤᱴᱟᱨᱱ ᱠᱟᱱᱟ, ᱢᱟᱱᱮ ᱠᱤᱱ ᱜᱚᱡ ᱠᱟᱱᱟ᱾ ᱟᱪᱪᱷᱟ, ᱟᱪᱪᱷᱟ᱾ ᱟᱨ ᱟᱡ ᱫᱟᱹᱭ ᱛᱟᱹᱠᱤᱱ᱾ ᱟᱪᱪᱷᱟ, ᱟᱢ ᱨᱮᱱ ᱫᱚ ᱛᱤᱱᱟᱹᱜ ᱜᱤᱫᱽᱨᱟᱹ? ᱯᱮᱭᱟ᱾ ᱵᱟᱭ ᱢᱮᱱ ᱫᱟᱲᱮᱭᱟᱜᱼᱟ᱾ ᱯᱮᱭᱟ ᱠᱚ ᱵᱤᱴᱤ ᱛᱟᱠᱚ᱾ ᱯᱮᱭᱟ ᱠᱚ᱾ ᱡᱚᱛᱚ ᱜᱮ ᱵᱤᱴᱤ ᱛᱟᱠᱚ ᱥᱮ? ᱦᱮᱸ, ᱞᱟᱹᱴᱩᱭᱤᱡ ᱫᱚ ᱠᱤᱥᱳᱨᱤ ᱢᱟᱱᱰᱤ, ᱵᱟᱨᱭᱟ ᱫᱚ ᱢᱟᱱᱰᱤ ᱢᱟᱱᱰᱤ ᱠᱤᱱ ᱯᱟᱲᱟᱣ ᱠᱟᱱᱟ, ᱟᱨ ᱛᱟᱞᱟᱭᱤᱡ ᱦᱚᱸ ᱡᱤᱥᱱᱩ ᱢᱟᱱᱰᱤ, ᱟᱨ ᱠᱟᱹᱴᱤᱡ ᱫᱚ ᱵᱟᱥᱠᱮ ᱠᱟᱱᱟ ᱡᱟᱶᱟᱭ, ᱩᱱᱤ ᱫᱚ ᱵᱟᱥᱠᱮ, ᱢᱟᱞᱚᱛᱤ ᱵᱟᱥᱠᱮ᱾ ᱟᱨ ᱚᱲᱟᱜ ᱛᱟᱭ ᱦᱟᱱᱮ ᱰᱤᱵᱤᱥᱤ ᱨᱮ, ᱦᱟᱹᱱ ᱩᱱᱤ ᱵᱟᱲᱟᱭᱟ, ᱩᱱᱤ ᱫᱚ ᱧᱮᱞ ᱞᱮᱫᱮ ᱜᱮᱭᱟ᱾ ᱵᱟᱝ ᱥᱮ ᱜᱚᱲᱚᱢ ᱡᱚᱱ? ᱟᱫᱚ ᱱᱚᱜᱼᱚᱭ ᱢᱤᱫ ᱵᱟᱨ ᱜᱟᱞᱢᱟᱨᱟᱣ ᱞᱮᱠᱟᱛᱮ ᱟᱛᱳ ᱨᱮᱱ ᱢᱤᱫ ᱵᱟᱨ ᱦᱚᱲ ᱱᱚᱣᱟ ᱠᱚ ᱵᱟᱠᱚ ᱜᱟᱞᱢᱟᱨᱟᱣ ᱵᱟᱲᱟᱭᱟ? ᱵᱟᱝ᱾ ᱱᱚᱸᱰᱮᱱ ᱠᱚ? ᱦᱮᱸ, ᱦᱮᱸ, ᱱᱚᱸᱰᱮᱱ ᱠᱚ᱾ ᱮᱴᱟᱜ ᱵᱟᱹᱧ ᱫᱤᱥᱟᱹᱭᱮᱫᱟ ᱤᱧ ᱦᱚᱸ ᱱᱮᱛᱟᱨ ᱫᱚ ᱚᱱᱟ ᱠᱚ᱾ ᱠᱚᱲᱟ ᱜᱤᱫᱽᱨᱟᱹ ᱵᱟᱹᱱᱩᱜ ᱠᱚᱛᱮ ᱚᱠᱚᱭ ᱞᱟᱹᱭ ᱟᱹᱞᱤᱧᱟ ᱟᱹᱞᱤᱧ?